ᱥᱮᱫ ᱨᱮ ᱵᱚᱞᱚ ᱠᱚᱜᱼᱟ᱾ ᱟᱞᱮ ᱱᱚᱰᱮ ᱚᱥᱩᱵᱤᱫᱷᱟ ᱦᱩᱭᱩᱜ ᱠᱟᱱ ᱜᱮᱭᱟ᱾ ᱪᱮᱫ ᱞᱮᱠᱟ ᱚᱥᱩᱵᱤᱫᱷᱟ? ᱢᱟᱱᱮ ᱠᱟᱹᱢᱤ ᱟᱹᱰᱤ ᱫᱤᱱ ᱠᱷᱚᱱ ᱠᱚ ᱠᱟᱹᱢᱤᱭᱮᱫ ᱛᱟᱦᱮᱱᱟ ᱛᱚ, ᱟᱨ ᱯᱩᱨᱟᱹ ᱠᱟᱹᱢᱤ ᱵᱟᱝ ᱪᱟᱞᱟᱜ ᱠᱟᱱᱟ ᱱᱤᱛᱚᱜ᱾ ᱦᱚᱲ ᱠᱚ ᱠᱟᱹᱢᱤ ᱵᱟᱠᱚ ᱧᱟᱢ ᱮᱫᱟ᱾ ᱢᱟᱱᱮ ᱚᱠᱚᱭ ᱠᱚ ᱞᱮᱵᱟᱨ ᱠᱚ ᱛᱟᱦᱮᱸ ᱠᱟᱱ ᱞᱟᱦᱟᱛᱮ, ᱱᱤᱛᱚᱜ ᱯᱩᱨᱟᱹ ᱱᱩᱠᱩ ᱦᱟᱸᱰᱮ ᱱᱟᱰᱮ ᱠᱟᱹᱢᱤ ᱥᱮᱸᱫᱽᱨᱟ ᱦᱩᱭᱩᱜ ᱠᱟᱱ ᱛᱟᱠᱚᱣᱟ, ᱵᱟᱜᱟᱱ ᱨᱮᱠᱚ ᱫᱚᱠᱷᱚᱞ ᱠᱚ ᱫᱩᱲᱩᱵ ᱠᱟᱱᱛᱮ ᱯᱩᱨᱟᱹ ᱠᱟᱹᱢᱤ ᱥᱮᱸᱫᱽᱨᱟ ᱵᱟᱲᱟᱭ ᱛᱮᱠᱚ ᱦᱟᱸᱰᱮ ᱱᱟᱰᱮ ᱢᱤᱫ ᱵᱟᱨ ᱫᱤᱱ ᱠᱚ ᱠᱟᱹᱢᱤᱭᱮᱫᱟ, ᱵᱟᱹᱠᱤ ᱵᱟᱨ ᱫᱤᱱ ᱫᱩᱲᱩᱵ ᱠᱟᱛᱮ ᱯᱚᱨᱤᱵᱟᱨ ᱵᱟᱝ ᱪᱟᱞᱟᱜ ᱠᱟᱱ ᱛᱟᱠᱚᱣᱟ᱾ ᱢᱟᱱᱮ ᱵᱟᱜᱟᱱ ᱫᱚ ᱚᱠᱚᱭ ᱫᱚᱠᱷᱚᱞ ᱟᱠᱟᱫᱟ? ᱵᱟᱜᱟᱱ ᱠᱚ ᱫᱚᱠᱷᱚᱞ ᱟᱠᱟᱫ ᱫᱚ ᱱᱩᱠᱩ ᱥᱮᱸᱜᱮᱞ ᱚᱵᱷᱤᱡᱟᱱ ᱠᱷᱚᱱ ᱠᱚ ᱦᱮᱡ ᱠᱟᱛᱮ ᱠᱚ ᱫᱚᱠᱷᱚᱞ ᱟᱠᱟᱫᱟ᱾ ᱟᱪᱪᱷᱟ᱾ ᱟᱨ ᱠᱟᱹᱢᱤ ᱱᱩᱠᱩ ᱫᱚᱠᱚ ᱫᱚᱠᱷᱚᱞ ᱵᱟᱲᱟ ᱟᱠᱟᱫ, ᱱᱩᱠᱩ ᱠᱚᱫᱚ ᱢᱤᱫᱴᱮᱡ ᱦᱚᱸ ᱠᱟᱹᱢᱤ ᱞᱮᱵᱟᱨ ᱠᱚᱫᱚ ᱵᱟᱹᱱᱩᱜ ᱠᱚᱣᱟ᱾ ᱠᱟᱹᱢᱤ ᱠᱚᱫᱚ ᱟᱞᱮ ᱠᱚ ᱥᱨᱚᱢᱤᱠ ᱠᱟᱱᱟᱞᱮ, ᱟᱞᱮ ᱯᱮ ᱵᱷᱚᱸᱰᱟᱨ ᱵᱟᱞᱟ ᱠᱟᱱᱟᱞᱮ, ᱟᱞᱮ ᱠᱟᱹᱢᱤ ᱦᱚᱲ ᱠᱚᱫᱚ ᱟᱞᱮ ᱢᱮᱱᱟᱜ ᱞᱮᱭᱟ᱾ ᱞᱮᱠᱤᱱ ᱱᱩᱠᱩ ᱠᱚ ᱦᱚᱲ ᱦᱮᱡ ᱠᱟᱛᱮ ᱚᱛᱛᱟᱪᱟᱨ ᱠᱟᱹᱢᱤ ᱠᱚᱦᱚᱸ ᱠᱚ ᱵᱚᱱᱫᱚ ᱟᱠᱟᱫᱟ᱾ ᱠᱟᱹᱢᱤ ᱠᱚ ᱮᱢᱟᱫ ᱞᱮ ᱛᱟᱦᱮᱱ ᱜᱮᱭᱟ᱾ ᱟᱫᱚ ᱱᱩᱠᱩ ᱠᱚ ᱦᱚᱲ ᱦᱮᱡ ᱠᱟᱛᱮ ᱠᱟᱹᱢᱤ ᱠᱚ ᱵᱚᱱᱫᱚ ᱠᱮᱫ ᱠᱷᱟᱱ ᱫᱚ ᱠᱟᱹᱢᱤ ᱦᱚᱸ ᱟᱨ ᱵᱟᱹᱱᱩᱜ ᱛᱟᱞᱮᱭᱟ᱾ ᱯᱷᱮᱠᱴᱨᱤ ᱪᱟᱞᱟᱜ ᱦᱩᱭᱩᱜ ᱠᱟᱱ ᱛᱟᱞᱮᱭᱟ, ᱵᱤᱫᱷᱟᱱᱱᱚᱜᱚᱨ, ᱦᱟᱱᱛᱮ ᱥᱳᱱᱟᱯᱩᱨ, ᱡᱷᱟᱹᱞ ᱡᱷᱟᱹᱞ ᱡᱟᱭᱜᱟ ᱞᱮ ᱪᱟᱞᱟᱜ ᱠᱟᱱ ᱵᱷᱤᱢᱵᱟᱨ᱾ ᱵᱟᱝ, ᱠᱟᱹᱢᱤ ᱫᱚ ᱚᱠᱚᱭ ᱵᱚᱱᱫᱚ ᱠᱮᱫᱟ? ᱟᱵᱚ ᱦᱚᱲ ᱥᱮ ᱫᱤᱠᱩ? ᱠᱟᱹᱢᱤ ᱫᱚᱠᱚ ᱵᱚᱱᱫᱚ ᱠᱮᱫᱟ ᱱᱩᱠᱩ ᱦᱚᱲ᱾ ᱚᱠᱚᱭ? ᱦᱚᱲ ᱠᱚ ᱵᱚᱱᱫᱚ ᱠᱮᱫᱟ᱾ ᱦᱚᱲ ᱜᱮ᱾ ᱦᱚᱲ ᱫᱚ ᱚᱠᱚᱭᱴᱟᱜ? ᱱᱟᱣᱟ ᱛᱮᱠᱚ ᱚᱲᱟᱜ ᱠᱚ ᱵᱟᱹᱭᱥᱟᱹᱣ ᱠᱮᱫᱟ ᱡᱮ, ᱱᱩᱠᱩ ᱜᱮ ᱠᱟᱹᱢᱤ ᱫᱚᱠᱚ ᱵᱚᱱᱫᱚ ᱠᱟᱫᱟ᱾ ᱟᱪᱪᱷᱟ, ᱟᱪᱪᱷᱟ᱾ ᱱᱩᱠᱩ ᱟᱞᱮ ᱠᱟᱹᱢᱤ ᱜᱮ ᱵᱟᱠᱚ ᱠᱟᱹᱢᱤ ᱦᱚᱪᱚ ᱠᱟᱱᱟ᱾ ᱚᱸᱰᱮᱢ ᱪᱟᱞᱟᱜ ᱠᱷᱟᱱ ᱥᱮ ᱯᱟᱹᱲᱤ ᱱᱤᱭᱟᱹ ᱠᱚ ᱞᱟᱜᱟᱭᱮᱫ ᱠᱚᱣᱟ ᱠᱚ᱾ ᱵᱟᱠᱚ ᱵᱚᱞᱚ ᱦᱚᱪᱚ ᱠᱟᱱᱟ᱾ ᱚᱸᱰᱮ ᱠᱷᱚᱱ ᱯᱷᱤᱨ ᱠᱷᱚᱱ ᱩᱰᱩᱠᱚᱜ ᱢᱮ᱾ ᱵᱟᱝ, ᱱᱤᱛᱚᱜ ᱢᱮᱱᱟᱜ ᱠᱚᱣᱟ ᱚᱸᱰᱮ? ᱱᱤᱛᱚᱜ ᱫᱚ ᱪᱮᱫ, ᱚᱠᱟ ᱠᱚᱨᱮ ᱪᱚ ᱦᱮᱱᱟᱜ ᱠᱚᱣᱟ, ᱚᱱᱟ ᱛᱟᱹᱢᱵᱩ ᱠᱚᱨᱮ ᱜᱮ᱾ ᱟᱨ ᱡᱮᱴᱟ ᱟᱸᱡᱚᱢᱚᱜ ᱠᱟᱱᱟ, ᱚᱠᱚᱭᱴᱟᱜ ᱢᱟᱹᱞᱤᱠ ᱮ ᱛᱟᱦᱮᱸ ᱠᱟᱱ, ᱩᱱᱤ ᱢᱟᱹᱞᱤᱠ ᱫᱚ ᱠᱟᱛᱷᱟᱭ ᱟᱹᱠᱷᱨᱤᱧ ᱦᱚᱴᱚ ᱟᱠᱟᱫᱟ, ᱱᱚᱣᱟ ᱫᱚ ᱥᱟᱹᱨᱤ ᱠᱟᱛᱷᱟ ᱠᱟᱱᱟ ᱥᱮ? ᱢᱟᱹᱞᱤᱠ ᱫᱚ ᱟᱹᱠᱷᱨᱤᱧ ᱠᱟᱜᱼᱟᱭ, ᱟᱹᱠᱷᱨᱤᱧ ᱫᱚ᱾ ᱢᱟᱹᱞᱤᱠ ᱮ ᱟᱹᱠᱷᱨᱤᱧ ᱠᱮᱫᱟ, ᱞᱮᱵᱟᱨ ᱠᱚᱛᱮ ᱠᱟᱹᱢᱤ ᱫᱚ ᱟᱞᱮ ᱫᱚᱠᱚ ᱮᱢᱟᱜ ᱞᱮ ᱛᱟᱦᱮᱸᱫ᱾ ᱱᱟᱣᱟᱱᱤᱡ ᱢᱟᱹᱞᱤᱠ ᱜᱮ ᱠᱟᱹᱢᱤ ᱫᱚᱭ ᱮᱢ ᱠᱟᱜ ᱢᱤᱫᱴᱮᱡ ᱢᱟᱹᱞᱤᱠ ᱜᱮ ᱦᱟᱛᱟᱣ ᱠᱟᱫᱟ᱾ ᱟᱪᱪᱷᱟ᱾ ᱢᱤᱫᱴᱮᱡ ᱢᱟᱹᱞᱤᱠ ᱮ ᱟᱹᱠᱷᱨᱤᱧ ᱠᱮᱫᱟ, ᱢᱤᱫᱴᱮᱡ ᱢᱟᱹᱞᱤᱠ ᱮ ᱦᱟᱛᱟᱣ ᱠᱟᱫᱟ᱾ ᱟᱨ ᱢᱤᱫᱴᱮᱡ ᱱᱟᱣᱟᱱᱤᱡ ᱢᱟᱹᱞᱤᱠ ᱫᱚ ᱚᱠᱚᱭ ᱠᱟᱱᱟᱭ? ᱱᱟᱣᱟᱱᱤᱡ ᱢᱟᱹᱞᱤᱠ ᱫᱚ ᱵᱩᱥ ᱯᱟᱴᱟ ᱨᱮᱱ ᱠᱟᱱᱟᱭ, ᱟᱱᱟᱢᱩᱞ᱾ ᱟᱱᱟᱢᱩᱞ᱾ ᱦᱮᱸ᱾ ᱟᱨ ᱱᱚᱰᱮ ᱱᱤᱛᱚᱜ ᱫᱤᱱ ᱨᱮ ᱛᱤᱱᱟᱹᱜ ᱠᱟᱛᱮ ᱫᱟᱨᱢᱟᱦᱟ ᱠᱚ ᱮᱢᱟᱣᱟᱯᱮ ᱠᱟᱱᱟ? ᱮᱱᱛᱮ ᱱᱤᱛᱚᱜ ᱫᱚ ᱰᱟᱵᱽᱞᱤ ᱠᱚ ᱠᱟᱹᱢᱤ ᱞᱟᱹᱜᱤᱫ ᱛᱮᱫᱚ 300 ᱴᱟᱠᱟ ᱫᱤᱱ ᱦᱚᱸ ᱯᱟᱲᱟᱜ ᱠᱟᱱ ᱛᱟᱦᱮᱱᱟ᱾ ᱱᱤᱛᱚᱜ ᱫᱚ ᱠᱟᱹᱴᱤᱡ ᱵᱟᱜᱟᱱ ᱦᱩᱭᱱᱟ᱾ ᱟᱨ ᱞᱟᱦᱟ ᱛᱮᱫᱚ 200 ᱴᱟᱠᱟ ᱫᱤᱱ ᱠᱚ ᱮᱢᱚᱜ ᱠᱟᱱ ᱛᱟᱦᱮᱱᱟ᱾ 200 ᱴᱟᱠᱟ ᱫᱚ ᱯᱩᱨᱟᱹ ᱠᱚ ᱮᱢᱟ ᱞᱮ ᱠᱟᱱᱟ, 195 ᱴᱟᱠᱟ ᱠᱚ ᱮᱢᱟ ᱞᱮ ᱠᱟᱱ ᱛᱟᱦᱮᱱᱟ ᱞᱟᱦᱟ ᱫᱚ᱾ ᱟᱪᱪᱷᱟ᱾ ᱠᱳᱢᱯᱟᱱᱤ ᱵᱟᱜᱟᱱ ᱛᱮ, ᱠᱳᱢᱯᱟᱱᱤ ᱛᱟᱦᱮᱸ ᱠᱟᱱ ᱥᱚᱢᱚᱭ ᱫᱚ᱾ ᱛᱟᱦᱞᱮ ᱱᱤᱛᱚᱜ ᱱᱟᱣᱟᱱᱤᱡ ᱠᱳᱢᱯᱟᱱᱤ ᱵᱚᱞᱚ ᱠᱟᱛᱮ ᱫᱚ 12ᱴᱟ ᱫᱷᱟᱹᱵᱤᱡ, 11ᱴᱟ ᱫᱷᱟᱹᱵᱤᱡ 150 ᱴᱟᱠᱟ, ᱟᱨᱦᱚᱸ ᱯᱚᱨᱮ ᱰᱟᱵᱽᱞᱤ ᱠᱟᱹᱢᱤ 300 ᱴᱟᱠᱟ ᱦᱚᱸ ᱯᱟᱲᱟᱜ ᱠᱟᱱᱟ, 350 ᱴᱟᱠᱟ ᱦᱚᱸ ᱯᱟᱲᱟᱜ ᱠᱟᱱ ᱛᱟᱞᱮ᱾ ᱛᱟᱦᱞᱮ ᱟᱯᱮ ᱱᱤᱥᱪᱚᱭ ᱯᱮ ᱠᱷᱚᱡᱚᱜ ᱠᱟᱱᱟ ᱵᱟᱜᱟᱱ ᱠᱷᱩᱞᱟᱹᱣ ᱯᱮ ᱢᱚᱡᱽ ᱛᱮ? ᱦᱮᱸ, ᱚᱱᱟ ᱜᱮᱞᱮ ᱠᱷᱚᱡᱚᱜ ᱠᱟᱱᱟ᱾ ᱛᱟᱦᱞᱮ ᱱᱚᱰᱮ ᱦᱟᱸᱜ ᱯᱮ ᱞᱟᱹᱭ ᱠᱮᱫ, ᱡᱟᱦᱟᱸ ᱩᱱᱠᱩ ᱚᱠᱚᱭ ᱠᱚᱣᱟᱜ ᱧᱩᱛᱩᱢ ᱯᱮ ᱞᱟᱹᱭ ᱠᱮᱫ, ᱥᱮᱸᱜᱮᱞ ᱚᱵᱷᱤᱡᱟᱱ, ᱩᱱᱠᱩ ᱠᱚ ᱵᱚᱱᱫᱚ ᱟᱠᱟᱫᱟ᱾ ᱦᱮᱸ᱾ ᱱᱚᱰᱮ ᱢᱟ ᱡᱮᱴᱟ ᱟᱸᱡᱚᱢᱚᱜ ᱠᱟᱱᱟ ᱡᱮ ᱵᱟᱨᱭᱟ ᱯᱚᱠᱠᱷᱚ ᱨᱮᱭᱟᱜ ᱞᱟᱹᱲᱦᱟᱹᱭ ᱪᱟᱞᱟᱜ ᱠᱟᱱᱟ, ᱫᱤᱠᱩ ᱯᱚᱠᱠᱷᱚ, ᱦᱚᱲ ᱯᱚᱠᱠᱷᱚ᱾ ᱦᱮᱸ᱾ ᱛᱚ ᱚᱠᱚᱭᱴᱟᱜ ᱯᱚᱠᱠᱷᱚ ᱚᱠᱚᱭ ᱦᱚᱭ ᱞᱟᱹᱲᱦᱟᱹᱭᱚᱜ ᱠᱟᱱᱟ? ᱢᱟᱱᱮ ᱦᱚᱲ ᱠᱚ ᱞᱟᱜᱟ ᱦᱚᱪᱚᱜ ᱠᱟᱱᱟ ᱥᱮ ᱫᱤᱠᱩ ᱠᱚ ᱞᱟᱜᱟ ᱦᱚᱪᱚᱜ ᱠᱟᱱᱟ? ᱫᱤᱠᱩ ᱠᱚ ᱞᱟᱜᱟ ᱦᱚᱪᱚᱜ ᱠᱟᱱᱟ ᱦᱚᱲ ᱴᱷᱮᱡ᱾ ᱫᱤᱠᱩ ᱢᱟᱠᱚ ᱠᱤᱨᱤᱧ ᱠᱟᱛᱮ ᱠᱟᱹᱢᱤ ᱠᱚ ᱮᱢᱟ ᱞᱮ ᱠᱟᱱ ᱛᱟᱦᱮᱸᱱ᱾ ᱱᱤᱛᱚᱜ ᱦᱚᱲ ᱩᱱᱠᱩ ᱫᱚ ᱚᱱᱟ ᱡᱟᱭᱜᱟ ᱠᱚ ᱫᱚᱠᱷᱚᱞᱟ, ᱩᱱᱠᱩ ᱦᱚᱲ ᱨᱮ 2 ᱵᱤᱜᱷᱟᱹ ᱠᱟᱛᱮ ᱠᱚ ᱦᱟᱛᱟᱣᱟ᱾ ᱯᱞᱟᱥ ᱩᱱᱠᱩ ᱤᱭᱟᱹ ᱨᱮᱱ ᱠᱚ ᱟᱹᱜᱩ ᱠᱟᱜ ᱠᱚᱣᱟ, ᱥᱮᱸᱜᱮᱞ ᱚᱵᱷᱤᱡᱟᱱ ᱨᱮᱱ ᱞᱤᱰᱟᱨ ᱠᱚ, ᱩᱱᱠᱩ ᱠᱚ ᱟᱹᱜᱩ ᱠᱟᱛᱮ ᱠᱚ ᱫᱩᱲᱩᱵ ᱠᱟᱜ ᱠᱚᱣᱟ, 2 ᱵᱤᱜᱷᱟᱹ ᱠᱟᱛᱮ ᱡᱚᱢᱤ ᱠᱚ ᱮᱢᱟ ᱠᱚᱣᱟ ᱟᱨ 1 ᱞᱚᱠᱷᱚ ᱠᱟᱛᱮ ᱴᱟᱠᱟ ᱠᱚ ᱮᱢᱟ ᱠᱚᱣᱟ᱾ ᱟᱪᱪᱷᱟ᱾ ᱚᱱᱟᱛᱮ ᱵᱟᱦᱨᱮ ᱠᱷᱚᱱ ᱦᱚᱲ ᱦᱟᱭᱟᱨ ᱟᱹᱜᱩ ᱠᱟᱛᱮ ᱠᱚ ᱫᱩᱲᱩᱵ ᱠᱟᱜ ᱠᱚᱣᱟ᱾ ᱩᱱᱠᱩ ᱦᱚᱲ ᱜᱮ ᱱᱤᱛᱚᱜ ᱠᱟᱹᱢᱤ ᱫᱚᱠᱚ ᱵᱚᱱᱫᱚ ᱠᱟᱫᱟ᱾ ᱱᱤᱭᱟᱹ ᱟᱛᱳ ᱨᱮᱱ ᱫᱚ ᱵᱟᱯᱮ ᱪᱟᱞᱟᱣ ᱠᱟᱱᱟ? ᱱᱤᱭᱟᱹ ᱟᱛᱳ ᱨᱮᱱ 10ᱴᱤ ᱯᱚᱨᱤᱵᱟᱨ ᱠᱚ ᱪᱟᱞᱟᱣ ᱠᱟᱱᱟ᱾ 10ᱴᱤ ᱯᱚᱨᱤᱵᱟᱨ᱾ ᱱᱳᱴ ᱩᱛᱟᱹᱨ ᱢᱮ᱾ ᱛᱤᱱᱟᱹᱜ ᱜᱟᱱ ᱟᱛᱳ ᱢᱮᱱᱟᱜᱼᱟ, ᱢᱟᱱᱮ ᱯᱚᱨᱤᱵᱟᱨ ᱢᱮᱱᱟᱜ ᱠᱚᱣᱟ? ᱱᱚᱰᱮ ᱥᱟᱵ ᱠᱟᱜ ᱢᱮ 65 ᱚᱲᱟᱜ ᱦᱮᱱᱟᱜᱼᱟ᱾ 65 ᱢᱚᱫᱽᱫᱷᱮ 10ᱴᱤ ᱚᱱᱛᱮ? ᱦᱮᱸ᱾ ᱟᱪᱪᱷᱟ᱾ ᱢᱮᱱᱠᱷᱟᱱ ᱚᱠᱚᱭ ᱠᱚᱣᱟᱜ ᱡᱚᱢᱤ ᱡᱟᱭᱜᱟ ᱦᱮᱱᱟᱜᱼᱟ, ᱩᱱᱠᱩ ᱠᱚᱜᱮ ᱚᱱᱛᱮ ᱫᱚᱠᱚ ᱪᱟᱞᱟᱣ ᱠᱟᱱᱟ, ᱟᱨ ᱟᱞᱮ ᱠᱟᱹᱢᱤ ᱱᱟᱞᱦᱟ ᱠᱟᱛᱮ ᱡᱚᱡᱚᱢ ᱦᱚᱲ ᱜᱮ ᱟᱞᱮ ᱜᱮ ᱵᱟᱞᱮ ᱪᱟᱞᱟᱣ ᱠᱟᱱᱟ ᱚᱸᱰᱮ᱾ ᱵᱟᱝ, ᱟᱯᱮ ᱪᱮᱛᱟᱱ ᱨᱮ ᱫᱤᱠᱩ ᱠᱚ ᱡᱮᱢᱚᱱ ᱦᱚᱞᱟ ᱞᱮ ᱧᱮᱞ ᱠᱮᱫᱟ ᱡᱮ ᱫᱤᱠᱩ ᱦᱮᱡ ᱠᱟᱛᱮ ᱠᱚ ᱞᱟᱜᱟᱭᱮᱫ ᱵᱚᱱᱟ, ᱫᱟᱞᱮᱫ ᱵᱚᱱᱟ ᱠᱚ, ᱟᱯᱮ ᱡᱟᱦᱟᱸᱭ ᱠᱚ ᱫᱷᱟᱢᱠᱟᱣ ᱛᱟᱱᱟᱜ ᱟᱠᱟᱫ ᱯᱮᱭᱟ? ᱟᱞᱮ ᱠᱚᱫᱚ ᱵᱟᱠᱚ ᱫᱷᱟᱢᱠᱟᱣ ᱟᱠᱟᱫ ᱞᱮᱭᱟ᱾ ᱚᱸᱰᱮ ᱩᱱᱠᱩ ᱛᱟᱹᱢᱵᱩ ᱨᱮᱱ ᱦᱚᱲ ᱜᱮᱠᱚ ᱚᱪᱚᱭᱮᱫ ᱠᱚ ᱛᱟᱦᱮᱱᱟ, ᱩᱱᱠᱩ ᱵᱟᱠᱚ ᱚᱪᱚᱜᱚᱜᱼᱟ᱾ ᱩᱱᱠᱩ ᱚᱱᱟ ᱠᱚ ᱦᱟᱛᱟᱣᱟ, ᱛᱚᱵᱮ ᱠᱚ ᱚᱪᱚᱜᱚᱜᱼᱟ᱾ ᱟᱨ ᱢᱤᱫᱴᱮᱡ ᱡᱟᱦᱟᱸ ᱠᱟᱛᱷᱟ ᱟᱸᱡᱚᱢᱚᱜ ᱠᱟᱱᱟ ᱡᱮ ᱱᱚᱣᱟ ᱟᱭᱢᱟ ᱫᱤᱱ ᱫᱚ ᱠᱟᱛᱷᱟ ᱟᱵᱚ ᱦᱚᱲ ᱜᱮᱵᱚᱱ ᱛᱟᱦᱮᱸ ᱠᱟᱱᱟ, ᱫᱤᱠᱩ ᱠᱚᱫᱚ ᱵᱟᱠᱚ ᱛᱟᱦᱮᱸ ᱠᱟᱱᱟ ᱱᱚᱣᱟ ᱮᱞᱟᱠᱟ ᱨᱮᱫᱚ, ᱱᱚᱝᱠᱟ ᱢᱤᱫᱴᱮᱡ ᱠᱚ ᱞᱟᱹᱭ ᱮᱫᱟ ᱟᱨᱠᱤ᱾ ᱢᱟᱱᱮ ᱱᱤᱭᱟᱹ ᱫᱚ ᱟᱹᱰᱤ ᱵᱨᱤᱴᱤᱥ ᱟᱢᱚᱞ ᱨᱮᱠᱚ ᱛᱟᱦᱮᱸ ᱠᱟᱱᱟ᱾ ᱟᱵᱚ ᱮᱠᱮᱱ ᱦᱚᱲ ᱠᱚ ᱛᱟᱦᱮᱸ ᱠᱟᱱᱟ᱾ ᱟᱹᱰᱤ ᱦᱟᱱᱮ ᱱᱩᱠᱩ ᱨᱮᱱ ᱵᱟᱵᱟ ᱛᱟᱠᱚ ᱠᱚ ᱛᱟᱦᱮᱸ ᱠᱟᱱᱟ᱾ ᱦᱮᱸ᱾ ᱟᱫᱚ ᱮᱱᱛᱮ ᱚᱱᱠᱟ ᱪᱟᱥ ᱟᱵᱟᱫ ᱵᱟᱝ ᱦᱩᱭᱩᱜ ᱠᱟᱱ ᱠᱷᱟᱹᱛᱤᱨ ᱛᱮ ᱠᱳᱢᱯᱟᱱᱤ ᱞᱤᱡ ᱥᱤᱥᱴᱮᱢ ᱠᱚ ᱮᱢᱟ ᱠᱟᱣᱫᱮᱭᱟ᱾ ᱞᱤᱡ ᱥᱤᱥᱴᱮᱢ? ᱞᱤᱡ ᱥᱤᱥᱴᱮᱢ᱾ ᱟᱪᱪᱷᱟ᱾ ᱢᱟᱱᱮ ᱚᱱᱟ ᱞᱤᱡ ᱫᱚ ᱢᱟᱹᱞᱤᱠ ᱟᱨᱦᱚᱸ 7-8 ᱵᱚᱪᱷᱚᱨᱮ ᱧᱟᱢ ᱜᱮᱭᱟ᱾ ᱟᱪᱪᱷᱟ᱾ ᱟᱫᱚ ᱤᱱᱟᱹ ᱞᱟᱦᱟ ᱨᱮᱜᱮ ᱟᱹᱠᱷᱨᱤᱧ ᱠᱮᱫᱟ᱾ ᱟᱫᱚ ᱟᱹᱠᱷᱨᱤᱧ ᱠᱮᱫ ᱠᱷᱟᱱ ᱱᱩᱠᱩ ᱡᱟᱜᱮ ᱛᱮᱠᱚ ᱢᱮᱱᱫᱟ, "ᱟᱞᱮ ᱦᱚᱸᱞᱮ ᱧᱟᱢ ᱧᱚᱜ ᱨᱩᱣᱟᱹᱲᱚᱜ ᱠᱟᱱᱟ᱾" ᱞᱤᱡ ᱫᱚ ᱦᱚᱲ ᱴᱷᱮᱡ ᱠᱷᱚᱡ ᱜᱮ ᱦᱟᱛᱟᱣ ᱠᱟᱫᱟ? ᱦᱮᱸ, ᱦᱚᱲ ᱴᱷᱮᱡ ᱠᱷᱚᱡ ᱜᱮ᱾ ᱟᱫᱚ ᱩᱱᱠᱩ ᱠᱚ ᱦᱚᱲ ᱠᱚᱫᱚ ᱮᱱᱛᱮ ᱱᱤᱛᱚᱜ ᱫᱚ ᱵᱟᱹᱱᱩᱜ ᱠᱚᱣᱟ, ᱜᱚᱡ ᱪᱟᱵᱟᱭᱮᱱᱟ ᱠᱚ᱾ ᱡᱟ ᱥᱟᱨᱮᱡ ᱫᱚ ᱱᱩᱠᱩ ᱨᱮᱱ ᱩᱱᱤ ᱢᱮᱱᱮᱡᱟᱨ ᱵᱟᱵᱟ ᱜᱮ ᱦᱮᱱᱟᱭ ᱛᱟᱠᱚᱣᱟ, ᱩᱱᱤ ᱜᱮ ᱥᱟᱨᱮᱡ ᱠᱟᱱᱟ᱾ ᱛᱚ ᱩᱱᱤ ᱢᱟ ᱵᱟᱠᱚ ᱮᱢᱟᱭ ᱠᱟᱱ᱾ ᱩᱱᱤ ᱢᱟ ᱵᱟᱜᱟᱱ ᱵᱟᱧᱪᱟᱣ ᱞᱟᱹᱜᱤᱫ ᱛᱮ, ᱦᱚᱲ ᱞᱮᱵᱟᱨ ᱠᱟᱹᱢᱤ ᱞᱟᱹᱜᱤᱫ ᱛᱮ 5 ᱵᱚᱪᱷᱚᱨ ᱫᱤᱱ ᱠᱮᱥ ᱨᱮ ᱞᱟᱹᱲᱦᱟᱹᱭ ᱠᱟᱱᱟ᱾ ᱟᱪᱪᱷᱟ, ᱟᱪᱪᱷᱟ᱾ ᱛᱚᱵᱮ ᱩᱱᱟᱹᱜ ᱫᱤᱱ ᱫᱚ ᱱᱩᱠᱩ ᱥᱮᱸᱜᱮᱞ ᱚᱵᱷᱤᱡᱟᱱ ᱢᱤᱫᱴᱮᱡ ᱦᱚᱸ ᱵᱟᱠᱚ ᱛᱟᱦᱮᱸ ᱠᱟᱱᱟ᱾ ᱱᱩᱠᱩ ᱫᱚ ᱛᱤᱥ ᱠᱷᱚᱡ ᱠᱚ ᱦᱮᱡ ᱮᱱᱟ ᱱᱩᱠᱩ ᱫᱚ ᱛᱟᱦᱚᱞᱮ? ᱱᱩᱠᱩ ᱫᱚ ᱱᱚᱜᱼᱚᱭ 6 ᱢᱟᱥ ᱜᱮ ᱠᱩᱞᱟᱹᱜ ᱠᱟᱱᱟ᱾ ᱧᱩᱛᱩᱢ ᱯᱮ ᱞᱟᱹᱭ ᱵᱟᱜᱟᱱ ᱟᱹᱠᱷᱨᱤᱧ ᱮᱱᱟ᱾ ᱧᱩᱛᱩᱢ ᱯᱮ ᱞᱟᱹᱭ ᱫᱟᱲᱮᱭᱟᱜᱼᱟ? ᱚᱠᱚᱭ ᱠᱚ ᱦᱮᱡ ᱞᱮᱱᱟ ᱧᱩᱛᱩᱢ ᱥᱮᱸᱜᱮᱞ ᱚᱵᱷᱤᱡᱟᱱ ᱞᱤᱰᱟᱨ ᱦᱮᱡ ᱫᱚ ᱥᱮᱸᱜᱮᱞ ᱚᱵᱷᱤᱡᱟᱱ ᱨᱮᱫᱚ ᱠᱚ ᱦᱮᱡ ᱠᱟᱱᱟ ᱩᱱᱠᱩ ᱢᱳᱦᱚᱱ ᱦᱟᱸᱥᱫᱟ ᱛᱟᱠᱚ᱾ ᱢᱳᱦᱚᱱ ᱦᱟᱸᱥᱫᱟ᱾ ᱫᱩᱨᱜᱟᱹ ᱢᱩᱨᱢᱩ ᱠᱚ᱾ ᱫᱩᱨᱜᱟᱹ ᱢᱩᱨᱢᱩ᱾ ᱥᱚᱨᱠᱟᱨ ᱢᱩᱨᱢᱩ᱾ ᱥᱚᱨᱠᱟᱨ ᱢᱩᱨᱢᱩ᱾ ᱞᱩᱯᱥᱟ ᱦᱟᱸᱥᱫᱟ᱾ ᱞᱩᱯᱥᱟ ᱦᱟᱸᱥᱫᱟ᱾ ᱦᱳᱭ, ᱟᱨ ᱱᱚᱰᱮᱱ ᱠᱚ ᱟᱭᱢᱟ ᱠᱚᱲᱟ ᱜᱮ ᱦᱮᱱᱟᱜ ᱠᱚᱣᱟ᱾ ᱥᱤᱝᱜᱚᱞ ᱢᱮᱱᱟᱭᱟ᱾ ᱥᱤᱝᱜᱚᱞ᱾ ᱱᱚᱰᱮ ᱟᱞᱮ ᱴᱷᱮᱱ᱾ ᱱᱤᱭᱟᱹ ᱟᱹᱛᱩ ᱨᱮᱱ ᱠᱟᱱᱟ ᱠᱚ ᱩᱱᱠᱩ ᱫᱚ? ᱱᱤᱭᱟᱹ ᱟᱹᱛᱩ ᱨᱮᱱ ᱠᱟᱱᱟ ᱠᱚ ᱥᱤᱝᱜᱚᱞ᱾ ᱤᱱᱟᱹ ᱠᱟᱛᱮ ᱦᱚᱯᱚᱱ ᱛᱮ ᱫᱤᱞᱤᱯ, ᱯᱷᱤᱞᱤᱯ, ᱥᱩᱫᱤᱯ, ᱪᱤᱱᱛᱟᱹ, ᱢᱚᱱᱫᱚᱱ, ᱨᱚᱧᱡᱤᱛ, ᱨᱚᱢᱮᱥ, ᱪᱷᱳᱴᱩ ᱦᱟᱸᱥᱫᱟ᱾ ᱱᱤᱭᱟᱹ ᱠᱚᱨᱮ ᱞᱤᱰᱟᱨ ᱫᱚ ᱱᱩᱠᱩ᱾ ᱩᱱᱠᱩ ᱠᱤ ᱱᱤᱛᱚᱜ ᱟᱥᱮ ᱯᱟᱥᱮ ᱨᱮᱠᱚ ᱧᱮᱞ ᱛᱤᱭᱳᱜᱚᱜ ᱠᱟᱱᱟ ᱥᱮ ᱵᱟᱠᱚ ᱧᱮᱞ? ᱢᱮᱱᱟᱜ ᱠᱚᱣᱟ ᱟᱥᱮ ᱯᱟᱥᱮ ᱨᱮᱦᱚᱸ, ᱱᱩᱠᱩ ᱵᱟᱨᱭᱟ ᱯᱮᱭᱟ ᱦᱚᱲ ᱫᱚ ᱦᱟᱱᱟᱴᱟᱜ ᱴᱚᱞᱟ ᱨᱮ, ᱟᱨ ᱱᱚᱜᱼᱚᱭ ᱱᱚᱣᱟ ᱠᱚᱨᱮ ᱛᱟᱠᱚ ᱚᱲᱟᱜ᱾ ᱥᱤᱝᱜᱚᱞ, ᱫᱤᱞᱤᱯ, ᱯᱷᱤᱞᱤᱯ ᱟᱨ ᱪᱤᱱᱛᱟᱹ᱾ ᱥᱚᱨᱠᱟᱨ, ᱥᱚᱨᱠᱟᱨ᱾ ᱥᱚᱨᱠᱟᱨ ᱢᱩᱨᱢᱩ ᱠᱚ, ᱞᱚᱯᱥᱟ ᱦᱟᱸᱥᱫᱟ ᱠᱚ᱾ ᱩᱱᱠᱩ ᱫᱚᱠᱚ ᱥᱮᱸᱜᱮᱞ ᱚᱵᱷᱤᱡᱟᱱ ᱨᱮᱱ ᱞᱤᱰᱟᱨ ᱠᱟᱱᱟ ᱠᱚ᱾ ᱦᱮᱸ, ᱦᱮᱸ᱾ ᱟᱪᱪᱷᱟ, ᱟᱪᱪᱷᱟ, ᱟᱪᱪᱷᱟ᱾ ᱱᱩᱠᱩ ᱫᱚ ᱞᱤᱰᱟᱨ ᱠᱟᱱᱟ ᱠᱚ ᱥᱮᱸᱜᱮᱞ ᱚᱵᱷᱤᱡᱟᱱ᱾ ᱱᱩᱠᱩ ᱠᱚ ᱠᱟᱠᱷᱟᱱ ᱛᱮᱜᱮ ᱱᱤᱱ ᱢᱟᱨᱟᱝ ᱴᱚᱞᱟ ᱦᱚᱸ ᱵᱟᱹᱲᱤᱡ ᱠᱟᱱᱟ, ᱟᱨ ᱦᱚᱸ ᱱᱩᱠᱩ ᱠᱚ ᱠᱟᱨᱚᱱ ᱛᱮᱜᱮ ᱱᱤᱭᱟᱹ ᱵᱟᱜᱟᱱ ᱠᱚ ᱱᱚᱝᱠᱟ ᱠᱟᱱᱟ᱾ ᱩᱱᱠᱩ ᱯᱮ ᱵᱟᱲᱟᱭᱟ ᱡᱮ ᱚᱠᱟ ᱨᱮᱱ ᱠᱟᱱᱟ ᱠᱚ ᱩᱱᱠᱩ ᱦᱚᱲ? ᱩᱱᱠᱩ ᱵᱟᱨᱦᱮ ᱨᱮᱱ ᱠᱟᱱᱟ ᱠᱚ? ᱥᱚᱨᱠᱟᱨ ᱢᱩᱨᱢᱩ ᱦᱩᱭᱱᱟ ᱪᱳᱫᱷᱩᱨᱤ ᱵᱟᱜᱟᱱ ᱪᱚᱯᱨᱟ ᱠᱷᱚᱡ, ᱪᱚᱯᱨᱟ ᱥᱮᱫ ᱨᱮ᱾ ᱟᱪᱪᱷᱟ, ᱟᱪᱪᱷᱟ᱾ ᱟᱨ ᱫᱩᱨᱜᱟᱹ ᱢᱩᱨᱢᱩ ᱦᱟᱱᱛᱮ ᱚᱠᱟ ᱥᱮᱫ ᱨᱮᱱ ᱠᱟᱱᱟ ᱵᱚᱞᱮ? ᱟᱪᱪᱷᱟ, ᱟᱪᱪᱷᱟ᱾ ᱟᱨ ᱞᱚᱵᱥᱟ ᱦᱟᱸᱥᱫᱟ ᱫᱚ ᱱᱚᱰᱮ ᱨᱤᱱᱤᱡ ᱠᱟᱱ ᱜᱮᱭᱟ, ᱱᱚᱰᱮ ᱫᱚ ᱵᱟᱭ ᱛᱟᱦᱮᱱ ᱠᱟᱱᱟ, ᱵᱤᱫᱷᱟᱱᱱᱚᱜᱚᱨ ᱨᱮ ᱛᱟᱦᱮᱱ ᱠᱟᱱᱟ᱾ ᱟᱪᱪᱷᱟ᱾ ᱦᱮᱸ᱾ ᱟᱨ ᱱᱚᱰᱮ ᱦᱮᱱᱟᱜ ᱠᱚᱣᱟ ᱥᱤᱝᱜᱚᱞ ᱛᱟᱠᱚ, ᱩᱱᱠᱩ ᱨᱮᱱ ᱦᱮᱱᱟᱜ ᱠᱚᱣᱟ᱾ ᱟᱨ ᱩᱱᱠᱤᱱ ᱨᱮᱱ ᱵᱟᱨᱭᱟ ᱠᱚᱲᱟ, ᱟᱨ ᱱᱚᱰᱮ ᱩᱱᱤ ᱥᱩᱫᱤᱯ ᱢᱩᱨᱢᱩ ᱫᱚᱠᱟᱱ ᱚᱲᱟᱜ ᱨᱮᱱ ᱠᱚᱲᱟ᱾ ᱥᱩᱫᱤᱯ ᱢᱩᱨᱢᱩ ᱢᱮᱱᱟᱭᱟ, ᱢᱚᱫᱚᱱ ᱢᱟᱨᱰᱤ, ᱟᱨ ᱦᱟᱱᱟᱴᱟᱜ ᱢᱚᱞᱟᱱᱤ ᱴᱚᱞᱟ ᱨᱮ ᱟᱨ ᱵᱟᱨᱭᱟ ᱦᱮᱱᱟᱜ ᱠᱤᱱᱟ, ᱥᱩᱵᱷᱟᱥ ᱦᱟᱸᱥᱫᱟ, ᱨᱚᱯᱮᱱ ᱢᱟᱨᱰᱤ᱾ ᱟᱪᱪᱷᱟ, ᱡᱟᱭᱦᱳᱠ, ᱟᱹᱰᱤ ᱥᱟᱨᱦᱟᱣ᱾ ᱟᱞᱮ ᱞᱮ ᱧᱮᱞ ᱠᱟᱜ ᱞᱮᱜᱮ ᱡᱚᱛᱚ ᱦᱚᱲᱟᱜ ᱠᱟᱛᱷᱟ ᱞᱮ᱾ ᱟᱪᱪᱷᱟ, ᱟᱢᱟᱜ ᱧᱩᱛᱩᱢ ᱫᱚ? ᱤᱧᱟᱹᱜ ᱧᱩᱛᱩᱢ ᱥᱩᱱᱤᱛᱟ ᱥᱚᱨᱮᱱ᱾ ᱟᱪᱪᱷᱟ, ᱥᱩᱱᱤᱛᱟ ᱥᱚᱨᱮᱱ, ᱢᱟᱱᱮ ᱜᱟᱨᱡᱮᱱᱟᱜ ᱧᱩᱛᱩᱢ? ᱤᱧ ᱜᱟᱨᱡᱮᱱᱟᱜ ᱧᱩᱛᱩᱢ ᱫᱚ ᱨᱚᱵᱤ ᱦᱟᱸᱥᱫᱟ, ᱩᱱᱤ ᱢᱟ ᱵᱟᱹᱱᱩᱭ᱾ ᱟᱪᱪᱷᱟ, ᱟᱪᱪᱷᱟ᱾ ᱟᱨᱦᱚᱸ ᱢᱮᱱᱟᱜ ᱠᱚᱣᱟ ᱵᱟᱵᱟ ᱡᱚᱱᱟ ᱠᱚ ᱞᱟᱦᱟᱛᱮ, ᱮᱱᱛᱮ ᱩᱱᱠᱩ ᱫᱚ ᱞᱟᱦᱟᱛᱮ ᱠᱷᱚᱡ ᱮᱦᱚᱵ ᱠᱷᱚᱡ ᱠᱚ ᱞᱟᱹᱭ ᱫᱟᱲᱮᱭᱟᱜᱼᱟ᱾ ᱱᱚᱰᱮ ᱡᱟᱦᱟᱸ ᱢᱮᱱᱟᱜ ᱠᱚ ᱱᱤᱛᱚᱜ ᱵᱚᱨᱛᱚᱢᱟᱱ, ᱱᱩᱠᱩ ᱫᱚ ᱚᱠᱟ ᱠᱷᱚᱡ ᱡᱟᱹᱥᱛᱤ ᱫᱚᱠᱚ ᱦᱮᱡ ᱠᱟᱱᱟ? ᱪᱤᱠᱟ ᱠᱟᱱᱟ, ᱵᱟᱝ ᱪᱤᱠᱟ ᱠᱟᱱᱟ, ᱡᱚᱛᱚ ᱠᱚ ᱞᱟᱹᱭ ᱫᱟᱲᱮᱭᱟᱜᱼᱟ᱾ ᱰᱷᱮᱨ ᱜᱮ ᱰᱷᱮᱨ ᱦᱮᱱᱟᱜ ᱠᱚᱣᱟ ᱢᱚᱞᱟᱱᱤ ᱨᱮ, ᱡᱩᱲᱟᱯᱟᱱᱤ, ᱰᱟᱝᱨᱟ ᱰᱟᱝᱨᱤ, ᱱᱚᱛᱮ ᱠᱚᱭᱮᱠᱴᱟ ᱦᱮᱱᱟᱜ ᱠᱚᱣᱟ ᱵᱤᱫᱷᱟᱱᱱᱚᱜᱚᱨ, ᱠᱟᱫᱟᱢ ᱜᱷᱩᱴᱩ᱾ ᱟᱪᱪᱷᱟ, ᱦᱟᱯᱮ ᱢᱤᱫ ᱜᱷᱟᱹᱲᱤᱡ, ᱟᱥᱛᱮ ᱟᱥᱛᱮ᱾ ᱢᱚᱞᱟᱱᱤ᱾ ᱱᱚᱣᱟ ᱨᱮᱫᱚ ᱱᱩᱠᱩ ᱫᱚ ᱠᱳᱱᱳ ᱨᱚᱠᱚᱢ ᱵᱷᱟᱵᱮ ᱠᱳᱱᱳ ᱫᱤᱠᱩ ᱠᱤ ᱠᱳᱱᱳ ᱢᱩᱥᱞᱟᱹ ᱱᱩᱠᱩ ᱪᱮᱛᱟᱱ ᱫᱚ ᱥᱚᱨᱟᱥᱚᱨᱤ ᱚᱵᱷᱤᱡᱳᱜᱽ ᱫᱚ ᱵᱟᱠᱚ ᱠᱚᱨᱟᱣ ᱮᱫᱟ᱾ ᱡᱟᱦᱟᱸ ᱚᱵᱷᱤᱡᱳᱜᱽ ᱧᱩᱛᱩᱢᱚᱜ ᱠᱟᱱᱟ, ᱵᱟᱨᱮ ᱵᱟᱨᱮ ᱜᱚᱜᱚ ᱦᱚᱲ ᱡᱟᱦᱟᱸᱭ ᱞᱟᱹᱭ ᱠᱮᱫ ᱛᱟᱵᱚᱱᱟ, ᱱᱚᱣᱟ ᱫᱚ ᱦᱩᱭᱩᱜ ᱠᱟᱱᱟ ᱥᱮᱸᱜᱮᱞ ᱚᱵᱷᱤᱡᱟᱱ ᱦᱩᱭᱩᱜ ᱠᱟᱱᱟ, ᱱᱚᱣᱟ ᱟᱛᱳ ᱨᱮ ᱴᱳᱴᱟᱞ ᱦᱩᱭᱩᱜ ᱠᱟᱱᱟ ᱚᱥᱟᱱᱛᱤ ᱠᱚ ᱛᱳᱭᱨᱤ ᱠᱟᱫᱟ᱾ ᱮᱠᱷᱚᱱ ᱥᱮᱸᱜᱮᱞ ᱚᱵᱷᱤᱡᱟᱱ ᱫᱚ ᱟᱵᱚ ᱯᱚᱥᱪᱤᱢᱵᱚᱝᱜᱚ ᱠᱚᱢ ᱵᱮᱥᱤ ᱵᱚᱱ ᱵᱟᱲᱟᱭ ᱜᱮᱭᱟ ᱡᱮ ᱵᱤᱵᱷᱤᱱᱱᱚ ᱥᱚᱢᱚᱭ ᱦᱩᱭᱩᱜ ᱠᱟᱱᱟ, ᱠᱚᱠᱷᱚᱱᱳ ᱪᱟᱠᱨᱤᱡᱤᱵᱤ, ᱠᱚᱠᱷᱚᱱᱳ ᱦᱩᱭᱩᱜ ᱠᱟᱱᱟ, ᱢᱟᱱᱮ, ᱪᱮᱫ ᱠᱚ ᱢᱮᱛᱟ ᱠᱚᱣᱟ, ᱢᱟᱹᱡᱷᱤ ᱯᱟᱨᱜᱟᱱᱟ, ᱟᱯᱮ ᱱᱚᱣᱟ ᱫᱚ ᱡᱚᱭᱟ ᱛᱟᱠᱚ ᱚᱲᱟᱜ ᱠᱟᱱᱟ ᱥᱮ? ᱢᱟᱥᱴᱟᱨ, ᱠᱚᱠᱷᱚᱱᱳ ᱩᱠᱤᱞ ᱠᱚ ᱨᱟᱯᱟᱜ ᱠᱚᱣᱟ᱾ ᱛᱚ ᱚᱲᱟᱜ ᱠᱚ ᱨᱟᱯᱟᱜᱟ, ᱱᱚᱣᱟ ᱫᱚ ᱫᱷᱟᱨᱚᱱᱟ ᱵᱟᱝ ᱛᱟᱦᱮᱸ ᱠᱟᱱᱟ᱾ ᱛᱚ ᱱᱚᱰᱮ ᱦᱮᱡ ᱠᱟᱛᱮ ᱡᱟ ᱧᱮᱞᱚᱜ ᱠᱟᱱᱟ ᱡᱮ ᱟᱛᱳ ᱟᱛᱳ ᱨᱮ ᱚᱲᱟᱜ ᱥᱮᱸᱜᱮᱞ ᱡᱩᱞ ᱦᱚᱸ ᱢᱚᱴᱟᱢᱩᱴᱤ ᱱᱚᱣᱟ ᱫᱚ ᱦᱩᱭᱩᱜ ᱠᱟᱱᱟ, ᱢᱟᱱᱮ, ᱩᱱᱠᱩᱣᱟᱜ ᱢᱤᱫᱴᱟᱝ ᱠᱟᱹᱢᱤ ᱢᱚᱫᱽᱫᱷᱮ ᱯᱟᱲᱟᱜ ᱠᱟᱱᱟ᱾ ᱢᱚᱞᱟᱱᱤ ᱨᱮ ᱦᱮᱱᱟᱜ ᱠᱚᱣᱟ ᱟᱨᱦᱚᱸ᱾ ᱡᱟᱦᱟᱸᱭ ᱠᱚᱣᱟᱜ ᱧᱩᱛᱩᱢ ᱱᱚᱰᱮ ᱱᱩᱠᱩ ᱠᱚ ᱞᱟᱹᱭ ᱠᱮᱫᱟ, ᱟᱯᱮ ᱥᱠᱨᱤᱱ ᱨᱮ ᱜᱚᱜᱚ ᱦᱚᱲ ᱴᱷᱮᱱ ᱯᱚᱨᱤᱥᱠᱟᱨ ᱯᱮ ᱟᱸᱡᱚᱢ ᱮᱫᱟ, ᱱᱩᱠᱩ ᱢᱳᱦᱚᱱ ᱦᱟᱸᱥᱫᱟ ᱟᱨ ᱡᱚᱲᱟᱯᱟᱹᱲᱤ ᱨᱮ ᱡᱟᱦᱟᱸᱭ ᱡᱟᱦᱟᱸᱭ ᱧᱩᱛᱩᱢ ᱠᱚ ᱞᱟᱹᱭ ᱠᱮᱫᱟ, ᱱᱩᱠᱩᱣᱟᱜ ᱱᱮᱛᱨᱤᱛᱵᱚ ᱛᱮ ᱮᱭ ᱢᱩᱦᱩᱨᱛᱮ ᱡᱟᱦᱟᱸ ᱦᱩᱭᱩᱜ ᱠᱟᱱᱟ ᱱᱚᱣᱟ ᱮᱞᱟᱠᱟ ᱨᱮ ᱡᱟᱦᱟᱸ ᱡᱮ 12 ᱡᱚᱱ ᱠᱚ ᱜᱩᱞᱤ ᱦᱚᱪᱚ ᱟᱠᱟᱱᱟ, ᱛᱟᱨ ᱥᱟᱛᱷᱮ ᱡᱟᱦᱟᱸ ᱡᱟᱦᱟᱸ ᱜᱷᱚᱴᱟᱣ ᱟᱠᱟᱱᱟ, ᱱᱚᱣᱟ ᱞᱟᱹᱜᱤᱫ ᱛᱮ ᱢᱮᱠᱥᱤᱢᱟᱢ ᱡᱟᱦᱟᱸ ᱫᱟᱭᱤ ᱠᱚ ᱞᱟᱹᱭ ᱮᱫᱟ, ᱱᱩᱠᱩ ᱫᱚ ᱮᱴᱟᱜ ᱠᱚᱫᱚ ᱚᱠᱚᱭ ᱵᱟᱝ, ᱥᱩᱫᱷᱩ ᱦᱩᱭᱩᱜ ᱠᱟᱱᱟ ᱥᱮᱸᱜᱮᱞ ᱚᱵᱷᱤᱡᱟᱱ᱾ ᱵᱷᱤᱛᱠᱤ ᱠᱷᱚᱱ ᱫᱚ ᱛᱤᱱᱟᱹᱜ ᱜᱟᱱ? ᱥᱮᱸᱜᱮᱞ ᱚᱵᱷᱤᱡᱟᱱ ᱱᱤᱭᱮ ᱛᱮ ᱠᱤᱪᱷᱩ ᱟᱨᱚ ᱡᱟᱦᱟᱸ ᱠᱤᱪᱷᱩ ᱢᱤᱫᱴᱟᱝ ᱢᱟᱱᱮ ᱤᱭᱟᱹ ᱨᱟᱠᱟᱵ ᱠᱟᱱᱟ, ᱱᱚᱰᱮ ᱠᱷᱚᱱ ᱢᱤᱫᱴᱟᱝ ᱴᱟᱠᱟ ᱯᱚᱭᱥᱟ ᱮᱵᱚᱝ ᱦᱩᱭᱩᱜ ᱠᱟᱱᱟ ᱡᱚᱢᱤ᱾ ᱚᱱᱟ ᱞᱟᱦᱟ ᱨᱮᱫᱚ ᱟᱹᱰᱤ ᱢᱚᱡᱽ ᱜᱮᱯᱮ ᱛᱟᱦᱮᱸ ᱠᱟᱱᱟ, ᱵᱟᱝ? ᱟᱹᱰᱤ ᱢᱚᱡᱽ᱾ ᱢᱟᱱᱮ ᱫᱤᱠᱩ ᱠᱚ ᱥᱟᱛᱮ ᱦᱚᱸ ᱟᱹᱰᱤ ᱢᱚᱡᱽ ᱜᱮ᱾ ᱟᱹᱰᱤ ᱢᱚᱡᱽ᱾ ᱠᱟᱹᱢᱤᱭᱮᱫ ᱛᱟᱦᱮᱱᱟᱞᱮ, ᱡᱚᱢᱮᱫ ᱛᱟᱦᱮᱱᱟᱞᱮ᱾ ᱦᱚᱞᱟ ᱫᱚ ᱜᱩᱞᱤ ᱡᱟ ᱪᱟᱞᱟᱣ ᱟᱸᱡᱚᱢᱚᱜ ᱠᱟᱱ ᱥᱮ ᱵᱟᱲᱟᱭᱚᱜ ᱠᱟᱱ ᱥᱮ ᱡᱚᱥ ᱮᱱ ᱥᱮ ᱟᱜ ᱯᱟᱹᱲᱤ ᱠᱚ ᱛᱩᱧᱮᱫ ᱠᱟᱱ, ᱱᱚᱣᱟ ᱢᱚᱫᱽᱫᱷᱮ ᱨᱮᱫᱚ ᱟᱵᱚ ᱦᱚᱲ ᱛᱤᱱᱟᱹᱜ ᱠᱚ ᱡᱚᱥ ᱠᱟᱱᱟ? ᱠᱚᱢ ᱵᱮᱥᱤ ᱟᱵᱚ ᱵᱚᱱ ᱵᱟᱲᱟᱭ ᱜᱮᱭᱟ᱾ ᱟᱪᱪᱷᱟ, ᱟᱯᱮᱭᱟᱜ ᱵᱟᱰᱟᱭ ᱨᱮ ᱪᱮᱫ ᱯᱮ ᱵᱟᱰᱟᱭᱟ ᱡᱮ ᱢᱟᱱᱮ ᱚᱠᱚᱭ ᱠᱚ ᱥᱩᱨᱩ ᱞᱟᱦᱟ ᱟᱠᱟᱫᱟ? ᱮᱞᱟᱠᱟ ᱨᱮ ᱥᱮᱸᱜᱮᱞ ᱡᱳᱞ, ᱥᱩᱨᱩ ᱞᱟᱦᱟ ᱢᱟ ᱩᱱᱠᱩ ᱢᱟ ᱥᱟᱞᱤᱥ ᱨᱮ ᱠᱚ ᱢᱮᱛᱟ ᱠᱚ ᱛᱟᱦᱮᱱᱟ ᱡᱮ ᱯᱚᱭᱥᱟ ᱞᱮ ᱮᱢᱟ ᱯᱮ ᱠᱟᱱᱟ, ᱥᱮ ᱢᱟᱥ ᱨᱮ ᱵᱟᱠᱚ ᱫᱩᱲᱩᱵᱚᱜᱼᱟ, 2 ᱵᱤᱜᱷᱟᱹ ᱡᱚᱢᱤ ᱞᱟᱜᱟᱣ ᱠᱚᱣᱟ, 1 ᱞᱚᱠᱷᱚ ᱴᱟᱠᱟ ᱞᱟᱜᱟᱣ ᱠᱚᱣᱟ᱾ ᱡᱚᱦᱟᱨ᱾ ᱱᱚᱰᱮ 60-70 ᱞᱟᱠᱷ ᱴᱟᱠᱟ ᱟᱸᱡᱚᱢᱚᱜ ᱠᱟᱱ ᱠᱤᱥᱟᱹ, ᱱᱚᱣᱟ ᱫᱚ ᱪᱮᱫ ᱠᱤᱥᱟᱹ ᱠᱟᱱᱟ? ᱱᱚᱣᱟ 70 ᱞᱟᱠᱷ ᱴᱟᱠᱟ ᱵᱚᱞᱮ ᱱᱩᱠᱩ ᱥᱮᱸᱜᱮᱞ ᱚᱵᱷᱤᱡᱟᱱ ᱨᱮᱱ ᱞᱤᱰᱟᱨ ᱠᱚ ᱦᱟᱛᱟᱣ ᱠᱟᱫᱟ᱾ ᱟᱨ ᱱᱩᱠᱩ ᱠᱚ ᱚᱪᱚᱜ ᱠᱚᱣᱟ᱾ ᱚᱠᱚᱭ ᱴᱷᱮᱡ ᱠᱷᱚᱱ? ᱦᱟᱯᱮ, ᱦᱟᱯᱮ, ᱢᱤᱫ ᱜᱷᱟᱹᱲᱤ, ᱢᱤᱫ ᱜᱷᱟᱹᱲᱤ ᱟᱞᱚᱢ ᱯᱷᱳᱱᱟ᱾ ᱞᱤᱰᱟᱨ ᱠᱚ ᱴᱷᱮᱡ ᱠᱷᱚᱱ ᱠᱚ ᱦᱟᱛᱟᱣ ᱠᱟᱫᱟ ᱯᱟᱥᱮᱡ᱾ ᱟᱞᱮ ᱠᱚᱫᱚ ᱚᱱᱟ ᱫᱚ ᱵᱟᱞᱮ ᱞᱟᱹᱭ ᱫᱟ ᱚᱠᱚᱭ ᱴᱷᱮᱡ ᱠᱚ ᱦᱟᱛᱟᱣ ᱠᱟᱫᱟ, ᱠᱷᱟᱹᱞᱤ ᱞᱮ ᱵᱟᱲᱟᱭᱟ ᱡᱮ ᱞᱤᱰᱟᱨ ᱠᱚ, ᱩᱱᱠᱩ ᱨᱮᱱ ᱞᱤᱰᱟᱨ ᱠᱚ ᱦᱟᱛᱟᱣ ᱠᱟᱫᱟ 10 ᱞᱟᱠᱷ ᱴᱟᱠᱟ ᱫᱚ ᱠᱮᱥ ᱠᱚ ᱦᱟᱛᱟᱣ ᱠᱟᱫᱟ, 60 ᱞᱟᱠᱷ ᱴᱟᱠᱟ ᱫᱚ ᱪᱮᱠ ᱠᱚ ᱦᱟᱛᱟᱣ ᱠᱟᱫᱟ᱾ ᱟᱪᱪᱷᱟ, ᱟᱪᱪᱷᱟ, ᱚᱠᱟᱴᱟᱜ ᱠᱟᱱ ᱛᱟᱢᱟ ᱚᱲᱟᱜ ᱫᱚ? ᱟᱭᱢᱟ ᱥᱟᱨᱦᱟᱣ᱾ ᱴᱷᱤᱠ᱾